ᱱᱚᱰᱮ ᱵᱚᱱ ᱧᱮᱞ ᱫᱟᱲᱮ ᱠᱚ ᱠᱟᱱᱟ ᱞᱟᱹᱴᱩ ᱞᱟᱹᱴᱩ, ᱤᱱᱟᱹᱜ ᱢᱮᱱᱟᱜ ᱠᱚᱣᱟ ᱠᱟᱹᱴᱤᱡ ᱵᱟᱞᱟ ᱫᱚ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱟᱨᱦᱚᱸ ᱟᱹᱰᱤ ᱫᱤᱱ ᱵᱟᱫ ᱱᱚᱜᱼᱚᱭ ᱛᱮᱦᱮᱧ ᱥᱚᱢᱚᱭ ᱧᱟᱢ ᱠᱟᱫᱟ ᱵᱷᱤᱰᱤᱭᱳ ᱵᱮᱱᱟᱣ ᱞᱟᱹᱜᱤᱫ, ᱟᱨ ᱤᱧ ᱱᱤᱛᱤᱧ ᱪᱟᱞᱟᱜ ᱠᱟᱱᱟ ᱥᱚᱢᱩᱫᱨᱚ ᱥᱮᱫ ᱤᱧ ᱢᱚᱦᱰᱟᱣ ᱠᱟᱱᱟ᱾ ᱟᱨ ᱤᱧ ᱛᱮᱦᱮᱧ ᱠᱷᱚᱱ ᱤᱧ ᱠᱩᱨᱩᱢᱩᱴᱩᱭᱮᱫᱟ, ᱛᱮᱦᱮᱧ ᱫᱚ ᱠᱟᱱᱟ 2 ᱮᱯᱨᱤᱞ, ᱟᱨ ᱤᱧ ᱢᱚᱱᱮ ᱠᱟᱫᱟ ᱵᱚᱞᱮ ᱱᱤᱭᱟᱹ ᱢᱟᱹᱦᱱᱟᱹ ᱫᱚ ᱰᱮᱞᱤ ᱵᱞᱚᱜ ᱜᱤᱧ ᱵᱮᱱᱟᱣᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱫᱟᱲᱮᱭᱟᱜᱼᱟ᱾ ᱥᱟᱢᱟᱝ ᱨᱮ ᱱᱚᱜᱼᱚᱭ ᱥᱚᱢᱩᱫᱨᱚ ᱧᱮᱞᱚᱜ ᱠᱟᱱᱟ᱾ ᱟᱭᱢᱟ ᱫᱤᱱ ᱵᱟᱫ ᱱᱚᱣᱟ ᱵᱤᱪ ᱥᱮᱫ ᱦᱤᱡᱩᱜ ᱦᱩᱭᱩᱜ ᱠᱟᱱᱟ᱾ ᱟᱨ ᱪᱮᱫ ᱞᱮᱠᱟ ᱢᱮᱱᱟᱜᱼᱟ, ᱪᱮᱫ ᱞᱮᱠᱟ ᱢᱟᱦᱚᱞ ᱵᱮᱱᱟᱣ ᱠᱟᱱᱟ ᱱᱮᱛᱟᱨᱟᱜ ᱵᱤᱪ ᱨᱮ᱾ ᱟᱨ ᱡᱮᱥᱮ ᱵᱚᱱ ᱦᱮᱡ ᱞᱮᱱ ᱠᱷᱟᱡ ᱱᱚᱜᱼᱚ ᱱᱚᱝᱠᱟ ᱠᱟᱪᱲᱟ ᱰᱷᱮᱨ ᱧᱚᱜ ᱠᱟᱱᱟ ᱱᱮᱛᱟᱨ ᱫᱚ᱾ ᱟᱨ ᱥᱤᱲᱤ ᱠᱚᱦᱚᱸ ᱵᱟᱹᱲᱤᱡ ᱧᱚᱜ ᱠᱟᱱᱟ᱾ ᱟᱨ ᱧᱮᱞ ᱞᱮᱠᱷᱟᱡ ᱵᱚᱱ ᱫᱟᱜ ᱰᱷᱮᱨ ᱠᱟᱱᱟ ᱱᱮᱛᱟᱨ ᱫᱚ, ᱟᱹᱰᱤ ᱠᱚᱢ ᱜᱮ ᱜᱤᱛᱤᱞ ᱢᱮᱱᱟᱜᱼᱟ ᱜᱟᱛᱮᱜ ᱨᱮᱭᱟᱜ᱾ ᱟᱨ ᱵᱚᱱ ᱧᱮᱞ ᱫᱟᱲᱮᱭᱟᱠᱚ ᱠᱟᱱᱟ ᱚᱱᱛᱮ ᱨᱮ ᱦᱟᱹᱠᱩ ᱠᱚ ᱜᱚᱡ ᱠᱟᱱᱟ᱾ ᱟᱨ ᱛᱮᱦᱮᱧᱟᱜ ᱢᱳᱥᱚᱢ ᱟᱹᱰᱤ ᱢᱚᱡᱽ ᱜᱮᱭᱟ, ᱛᱤᱱᱟᱹᱜ ᱥᱟᱯᱷᱟ ᱧᱮᱞᱚᱜ ᱠᱟᱱᱟ᱾ ᱱᱚᱛᱮ ᱠᱷᱚᱡ ᱦᱚᱸᱜᱼᱚᱭ ᱪᱟᱸᱫᱚᱭ ᱨᱟᱠᱟᱵᱚᱜ ᱠᱟᱱᱟ᱾ ᱟᱨ ᱱᱚᱛᱮ ᱨᱮ ᱞᱤᱞᱟ ᱦᱳᱴᱮᱞ᱾ ᱟᱨ ᱥᱮᱛᱟᱜ ᱚᱠᱛᱮ ᱨᱮᱭᱟᱜ ᱱᱟᱡᱟᱨᱟ ᱛᱤᱱᱟᱹᱜ ᱢᱚᱡᱽ ᱧᱮᱞᱚᱜ ᱠᱟᱱᱟ ᱱᱚᱣᱟ ᱵᱤᱪ ᱟᱲᱮ ᱨᱮ᱾ ᱵᱚᱱ ᱧᱮᱞ ᱫᱟᱲᱮᱭᱟᱜ ᱠᱟᱱᱟ, ᱱᱤᱛ ᱥᱚᱢᱩᱫᱨᱚ ᱟᱲᱮ ᱦᱮᱡ ᱥᱮᱴᱮᱨ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱥᱮᱛᱟᱜ ᱚᱠᱛᱮ ᱨᱮᱭᱟᱜ ᱱᱟᱡᱟᱨᱟ ᱛᱤᱱᱟᱹᱜ ᱢᱚᱡᱽ ᱧᱮᱞᱚᱜ ᱠᱟᱱᱟ᱾ ᱱᱚᱣᱟ ᱥᱚᱢᱩᱫᱨᱚ ᱠᱷᱟᱹᱞᱤ ᱠᱷᱟᱹᱞᱤ᱾ ᱱᱚᱛᱮ ᱨᱮ ᱦᱚᱲ ᱦᱟᱹᱠᱩ ᱠᱚ ᱜᱚᱜᱚᱡ ᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱚᱰᱮ ᱢᱤᱫᱴᱮᱱ ᱞᱟᱹᱴᱩ ᱢᱟᱪᱷᱟ ᱞᱟᱹᱣᱠᱟᱹ ᱢᱮᱱᱟᱜᱼᱟ᱾ ᱟᱨ ᱡᱷᱟᱹᱞᱤ ᱠᱚ ᱚᱨ ᱩᱰᱩᱝ ᱠᱟᱫᱟ, ᱧᱮᱞᱮᱫ ᱠᱟᱱᱟ ᱵᱚᱱ ᱦᱟᱸᱜ ᱛᱤᱱᱟᱹᱜ ᱜᱟᱱ ᱦᱟᱹᱠᱩ ᱠᱚ ᱩᱰᱩᱝ ᱠᱟᱜ ᱠᱚᱣᱟ ᱦᱟᱸᱜ᱾ ᱪᱟᱞᱟᱣ ᱞᱮᱱ ᱜᱮᱵᱚᱱ ᱥᱩᱨ ᱥᱮᱫ ᱟᱨᱤᱧ ᱧᱮᱞ ᱦᱚᱪᱚ ᱵᱚᱱᱟ ᱛᱤᱱᱟᱹᱜ ᱜᱟᱱ ᱦᱟᱹᱠᱩ ᱠᱚ ᱜᱚᱡ ᱟᱠᱟᱫ ᱠᱚᱣᱟ ᱛᱮᱦᱮᱧ᱾ ᱱᱩᱠᱩ ᱠᱚ ᱩᱰᱩᱝ ᱠᱟᱱᱟ ᱦᱟᱸᱜ, ᱥᱩᱨ ᱧᱚᱜ ᱠᱷᱚᱱ ᱪᱟᱞᱟᱜ ᱠᱟᱱᱟ, ᱛᱤᱱᱟᱹᱜ ᱜᱟᱱ ᱠᱚ ᱟᱹᱜᱩ ᱟᱠᱟᱫ ᱠᱚᱣᱟ᱾ ᱟᱭᱢᱟ ᱞᱮᱠᱟᱱ ᱢᱮᱱᱟᱜ ᱠᱚᱣᱟ, ᱞᱟᱹᱴᱩ ᱠᱚᱦᱚᱸ ᱠᱟᱹᱴᱤᱡ ᱠᱚᱦᱚᱸ᱾ ᱚᱸᱰᱮ ᱯᱷᱮᱰᱚᱜ ᱦᱩᱭᱩᱜᱼᱟ ᱛᱚᱵᱮ ᱥᱮ᱾ ᱱᱚᱰᱮ ᱵᱚᱱ ᱧᱮᱞ ᱫᱟᱲᱮ ᱠᱚ ᱠᱟᱱᱟ, ᱞᱟᱹᱴᱩ ᱞᱟᱹᱴᱩ ᱢᱮᱱᱟᱜ ᱠᱚᱣᱟ᱾ ᱩᱱᱠᱩ ᱫᱚ ᱞᱟᱹᱴᱩ ᱛᱚᱨ᱾ ᱟᱨᱚ ᱢᱮᱱᱟᱜ ᱠᱚᱣᱟ ᱱᱚᱛᱮ ᱨᱮ ᱠᱟᱹᱴᱤᱡ ᱵᱟᱞᱟ᱾ ᱱᱚᱜᱼᱚᱭ ᱤᱱᱟᱹᱜ ᱢᱮᱱᱟᱜ ᱠᱚᱣᱟ ᱠᱟᱹᱴᱤᱡ ᱵᱟᱞᱟ ᱫᱚ᱾ ᱱᱤᱛᱚᱜ ᱦᱟᱹᱠᱩ ᱧᱮᱞ ᱵᱟᱲᱟ ᱠᱟᱛᱮ ᱱᱤᱛᱚᱜ ᱤᱧ ᱨᱩᱣᱟᱹᱲ ᱠᱟᱱᱟ, ᱪᱮᱫᱟᱜ ᱥᱮ ᱱᱚᱛᱮ ᱨᱮ ᱛᱟᱦᱮᱱ ᱠᱷᱟᱡ ᱦᱚᱸ ᱟᱹᱰᱤ ᱥᱤᱛᱩᱝ ᱟᱹᱭᱠᱟᱹᱜ ᱠᱟᱱᱟ᱾ ᱟᱨᱦᱚᱸ ᱵᱟᱹᱠᱤᱭᱟᱜ ᱠᱟᱹᱢᱤ ᱢᱮᱱᱟᱜᱼᱟ᱾ ᱛᱮᱦᱮᱧᱟᱜ ᱫᱤᱱ ᱨᱮ ᱪᱮᱫ ᱠᱚᱵᱚᱱ ᱪᱮᱠᱟᱭᱮᱫᱟ ᱦᱟᱸᱜ, ᱟᱨ ᱛᱷᱚᱲᱟ ᱜᱟᱱ ᱛᱮᱦᱮᱧ ᱫᱚ ᱦᱮᱭᱟᱨ ᱠᱟᱴᱤᱝ ᱧᱚᱜ ᱦᱚᱸ ᱦᱩᱭᱩᱜᱼᱟ, ᱞᱟᱹᱴᱩ ᱧᱚᱜ ᱠᱟᱱᱟ᱾ ᱴᱷᱤᱠ ᱜᱮᱭᱟ, ᱛᱚᱵᱮ ᱵᱤᱨ ᱥᱮᱫ ᱵᱚᱱ ᱪᱟᱞᱟᱣ ᱞᱮᱱ ᱜᱮ᱾ ᱟᱨ ᱤᱧ ᱢᱮᱱᱫᱟ ᱛᱮᱦᱮᱧ ᱫᱚ ᱵᱚᱞᱮ ᱚᱲᱟᱜ ᱨᱮᱜᱮ ᱫᱟᱠᱟ ᱩᱛᱩᱭᱟ ᱛᱤᱠᱤᱱ, ᱪᱮᱫᱟᱜ ᱥᱮ ᱦᱤᱡᱩᱜ ᱟᱹᱰᱤ ᱥᱤᱛᱩᱝ ᱟᱹᱭᱠᱟᱹᱜ ᱠᱟᱱᱟ᱾ ᱚᱱᱟᱛᱮ ᱦᱩᱫᱤᱥ ᱡᱟᱨᱣᱟᱭᱮᱫᱟ ᱛᱮᱦᱮᱧ ᱫᱚ ᱚᱲᱟᱜ ᱨᱮ ᱥᱟᱢᱟᱱ ᱠᱚ ᱢᱮᱱᱟᱜᱼᱟ, ᱪᱟᱣᱞᱮ ᱠᱚ, ᱥᱚᱵᱽᱡᱤ ᱠᱚ, ᱚᱲᱟᱜ ᱨᱮᱵᱚᱱ ᱫᱟᱠᱟ ᱩᱛᱩᱭᱟ ᱠᱟᱹᱯᱪᱤ ᱵᱟᱲᱟ ᱠᱟᱛᱮ᱾ ᱴᱷᱤᱠ ᱜᱮᱭᱟ, ᱛᱚᱵᱮ ᱨᱩᱢ ᱥᱮᱫ ᱵᱚᱱ ᱪᱟᱞᱟᱣ ᱞᱮᱱ ᱜᱮ᱾ ᱱᱤᱛᱚᱜ ᱥᱚᱢᱩᱫᱨᱚ ᱥᱮᱫ ᱠᱷᱚᱱ ᱨᱩᱣᱟᱹᱲ ᱦᱮᱡ ᱦᱩᱭᱱᱟ᱾ ᱟᱨ ᱛᱮᱦᱮᱧ ᱫᱚ ᱦᱮᱡ ᱠᱟᱛᱮ ᱠᱤᱪᱨᱤᱡ ᱥᱟᱯᱷᱟ ᱦᱩᱭᱩᱜᱼᱟ᱾ ᱦᱚᱸ ᱱᱚᱝᱠᱟᱧ ᱡᱟᱨᱣᱟ ᱟᱠᱟᱫᱟ, ᱱᱤᱭᱟᱹ ᱥᱚᱨᱚᱯ ᱦᱩᱭᱩᱜᱼᱟ᱾ ᱠᱤᱪᱨᱤᱡ ᱵᱚᱱ ᱥᱟᱯᱷᱟ ᱠᱟᱜ ᱨᱮᱜᱮ᱾ ᱟᱹᱰᱤ ᱫᱤᱱ ᱵᱟᱫ ᱪᱷᱩᱴᱤ ᱦᱩᱭᱩᱜ ᱠᱟᱱᱟ, ᱚᱱᱟᱛᱮ ᱰᱷᱮᱨ ᱢᱟᱪᱷᱟ ᱠᱤᱪᱨᱤᱡ ᱡᱟᱨᱣᱟ ᱟᱠᱟᱱᱟ, ᱥᱟᱯᱷᱟ ᱦᱩᱭᱩᱜᱼᱟ ᱱᱤᱛᱚᱜ ᱫᱚ᱾ ᱤᱧ ᱪᱟᱹᱞᱩ ᱟᱠᱟᱫ ᱛᱟᱦᱮᱱᱟ, ᱧᱮᱞ ᱫᱟᱲᱮᱭᱟᱜ ᱠᱟᱱᱟ ᱵᱚᱱ, ᱫᱟᱜ ᱜᱮ ᱰᱷᱮᱨ ᱠᱟᱱᱟ, ᱥᱚᱨᱚᱯ ᱫᱚ ᱠᱚᱢ ᱠᱟᱱᱟ᱾ ᱮᱴᱟᱜ ᱨᱮᱫᱚ ᱥᱚᱨᱚᱯ ᱰᱟᱞᱟ ᱦᱩᱭᱩᱜᱼᱟ, ᱫᱟᱜ ᱰᱷᱮᱨ ᱠᱟᱱ ᱛᱟᱦᱮᱱᱟ᱾ ᱥᱚᱯᱛᱟᱦᱚ ᱨᱮ ᱢᱤᱫ ᱫᱚᱢ ᱪᱷᱩᱴᱤ ᱧᱟᱢᱚᱜ ᱠᱟᱱᱟ, ᱚᱱᱟᱛᱮ ᱢᱤᱫ ᱫᱚᱢ ᱨᱮᱜᱮ ᱰᱷᱮᱨ ᱢᱟᱪᱷᱟ ᱥᱟᱯᱷᱟ ᱦᱩᱭᱩᱜ ᱠᱟᱱᱟ᱾ ᱴᱷᱤᱠ ᱜᱮᱭᱟ, ᱛᱚᱵᱮ ᱥᱟᱯᱷᱟ ᱞᱮᱜᱮ ᱵᱚᱱ ᱠᱤᱪᱨᱤᱡ, ᱤᱥᱠᱮ ᱵᱟᱫ ᱵᱚᱱ ᱧᱟᱯᱟᱢ ᱠᱟᱱᱟ᱾ ᱤᱱᱠᱟᱹᱛᱮ ᱫᱟᱠᱟ ᱦᱩᱭᱩᱜᱼᱟ ᱦᱟᱸᱜ, ᱠᱤᱪᱨᱤᱡ ᱥᱟᱯᱷᱟ ᱵᱟᱲᱟ ᱠᱟᱛᱮ, ᱪᱮᱫᱟᱜ ᱥᱮ ᱠᱤᱪᱨᱤᱡ ᱥᱟᱯᱷᱟ ᱠᱟᱛᱮ ᱪᱷᱟᱫᱽ ᱨᱮ ᱛᱟᱥᱮ ᱦᱩᱭᱩᱜᱼᱟ, ᱛᱚᱵᱮ ᱥᱮ ᱩᱥᱟᱹᱨᱟ ᱨᱚᱦᱚᱲᱚᱜᱼᱟ᱾ ᱱᱤᱛᱚᱜ ᱠᱤᱪᱨᱤᱡ ᱠᱚᱧ ᱥᱟᱯᱷᱟ ᱪᱟᱵᱟ ᱠᱮᱫᱟ, ᱥᱟᱯᱷᱟ ᱢᱚᱛᱚᱧ᱾ ᱟᱨ ᱱᱤᱛ ᱤᱧ ᱪᱟᱞᱟᱜᱼᱟ ᱦᱮᱭᱟᱨ ᱠᱟᱴᱤᱝ᱾ ᱱᱤᱛᱚᱜ ᱤᱧ ᱫᱟᱠᱟᱭ ᱠᱷᱟᱡ ᱫᱚᱧ ᱞᱮᱴᱚᱜᱼᱟ, ᱚᱱᱟᱛᱮ ᱛᱤᱠᱤᱱᱚᱜ ᱠᱟᱱᱟ ᱛᱚ, ᱥᱚᱢᱚᱭ ᱵᱚᱱ ᱧᱮᱞ ᱞᱮᱠᱷᱟᱱ 11 ᱵᱟᱡᱮ ᱠᱟᱱᱟ, ᱛᱚ ᱟᱹᱰᱤ ᱥᱤᱛᱩᱝ ᱟᱹᱭᱠᱟᱹᱜᱼᱟ ᱫᱟᱠᱟ ᱩᱛᱩ ᱵᱟᱫ ᱫᱚ᱾ ᱞᱟᱦᱟ ᱨᱮᱧ ᱠᱟᱹᱯᱪᱤ ᱢᱟᱲᱟᱝᱚᱜᱼᱟ, ᱤᱥᱠᱮ ᱵᱟᱫ ᱤᱧ ᱫᱟᱠᱟ ᱩᱛᱩᱭᱟ᱾ ᱡᱤᱨᱟᱹᱣ ᱦᱟᱛᱟᱲᱟᱢ ᱱᱤᱛᱚᱜ ᱫᱚ, ᱱᱤᱛ ᱤᱧ ᱪᱟᱞᱟᱜ ᱞᱟᱹᱜᱤᱫ᱾ ᱦᱳᱭ᱾ ᱥᱤᱛᱩᱝ ᱠᱟᱱᱟ, ᱚᱱᱟᱛᱮ ᱪᱷᱟᱛᱟ ᱨᱮ ᱤᱫᱤ ᱫᱟᱨᱟ ᱦᱩᱭᱩᱜᱼᱟ᱾ ᱟᱨ ᱵᱚᱱ ᱢᱚᱰᱷᱟ ᱞᱮᱱ ᱜᱮ ᱠᱟᱹᱯᱪᱤ᱾ ᱞᱤᱯᱷᱴ ᱨᱮᱭᱟᱜ ᱜᱞᱟᱥ ᱵᱚᱱ ᱧᱮᱞ ᱫᱟᱲᱮᱭᱟᱜᱼᱟ, ᱛᱤᱱᱟᱹᱜ ᱢᱟᱹᱭᱞᱟᱹ ᱪᱟᱵᱟ ᱟᱠᱟᱱᱟ᱾ ᱥᱟᱵ ᱥᱟᱵ ᱛᱮ ᱛᱤᱱᱟᱹᱜ ᱰᱷᱮᱨ ᱦᱚᱲ ᱠᱚ ᱪᱟᱞᱟᱜ ᱠᱟᱱᱟ ᱱᱤᱛᱚᱜ᱾ ᱛᱚ, ᱱᱚᱝᱠᱟ ᱠᱟᱛᱮ ᱦᱟᱯ ᱯᱮᱱᱴ ᱠᱟᱛᱮ ᱤᱧ ᱪᱟᱞᱟᱜ ᱠᱟᱱᱟ ᱠᱟᱹᱯᱪᱤ᱾ ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱥᱤᱛᱩᱝ ᱠᱟᱱᱟ ᱢᱮᱱᱛᱮ, ᱱᱚᱜᱼᱚ ᱱᱚᱝᱠᱟ ᱪᱷᱟᱛᱟ ᱨᱮ ᱟᱥᱮᱱ ᱦᱩᱭᱩᱜ ᱠᱟᱱᱟ᱾ ᱟᱨ ᱱᱚᱛᱮᱱᱟᱜ ᱰᱟᱦᱟᱨ ᱱᱚᱜᱼᱚ ᱱᱚᱝᱠᱟ᱾ ᱠᱟᱱ ᱱᱤᱭᱟᱹ ᱫᱚ ᱠᱟᱱᱭᱟᱠᱩᱢᱟᱨᱤ ᱛᱨᱤᱵᱟᱱᱫᱨᱚᱢ ᱦᱟᱭᱣᱮ ᱠᱟᱱᱟ᱾ ᱱᱚᱛᱮᱱᱟᱜ ᱨᱳᱰ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱪᱤᱠᱱᱤ ᱪᱟᱢᱮᱞᱤ ᱧᱮᱞᱚᱜ ᱠᱟᱱᱟ᱾ ᱟᱨ ᱱᱚᱜᱼᱚ ᱱᱚᱝᱠᱟ ᱥᱤᱛᱩᱝ ᱟᱨ ᱥᱤᱛᱩᱝ, ᱠᱟᱹᱯᱪᱤ ᱤᱧ ᱢᱚᱰᱷᱟᱣ ᱠᱟᱱᱟ ᱱᱤᱛᱚᱜ᱾ ᱟᱨ ᱥᱮᱞᱩᱱ ᱚᱸᱰᱮ ᱪᱟᱞᱟᱜ ᱦᱩᱭᱩᱜᱼᱟ ᱱᱤᱛᱚᱜ ᱫᱚ᱾ ᱱᱚᱜᱼᱚ ᱱᱚᱝᱠᱟ ᱵᱤᱭᱩᱴᱤ ᱯᱟᱨᱞᱟᱨ ᱢᱮᱱᱟᱜᱼᱟ᱾ ᱥᱮᱞᱩᱱ ᱞᱟᱹᱜᱤᱫ ᱚᱱᱠᱟ ᱪᱮᱛᱟᱱ ᱨᱮ᱾ ᱟᱨ ᱱᱚᱸᱰᱮ ᱦᱟᱭᱣᱮ ᱢᱮᱱᱟᱜᱼᱟ᱾ ᱱᱤᱛᱚᱜ ᱠᱟᱹᱯᱪᱤ ᱢᱚᱠᱚᱧ ᱱᱟᱹᱧ᱾ ᱟᱨ ᱵᱟᱦᱟᱨ ᱵᱚᱱ ᱧᱮᱞ ᱞᱮᱠᱷᱟᱱ ᱟᱹᱰᱤ ᱥᱤᱛᱩᱝ ᱠᱟᱱᱟ᱾ ᱴᱷᱤᱠ ᱜᱮᱭᱟ, ᱚᱲᱟᱜ ᱵᱚᱱ ᱨᱩᱣᱟᱹᱲ ᱞᱮᱱ ᱜᱮ ᱨᱩᱢ ᱥᱮᱫ᱾ ᱠᱟᱹᱯᱪᱤ ᱠᱷᱚᱱ ᱟᱹᱰᱤ ᱞᱮᱴ ᱤᱧ ᱦᱮᱡ ᱮᱱᱟ, ᱚᱱᱟᱛᱮ ᱱᱚᱰᱮ ᱵᱟᱹᱧ ᱫᱟᱠᱟ ᱞᱮᱫᱟ᱾ ᱠᱮᱱᱴᱤᱱ ᱠᱷᱚᱱ ᱤᱧ ᱡᱚᱢ ᱟᱹᱜᱩ ᱠᱮᱫᱟ᱾ ᱟᱨ ᱡᱚᱢ ᱠᱟᱛᱮ ᱡᱤᱨᱟᱹᱣ ᱦᱩᱭᱩᱜᱼᱟ ᱛᱷᱚᱲᱟ ᱜᱟᱱ᱾ ᱵᱟᱱᱟᱢ ᱢᱮᱱᱟᱜᱼᱟ, ᱱᱚᱣᱟ ᱵᱚᱱ ᱯᱨᱮᱠᱴᱤᱥ ᱵᱟᱲᱟᱭᱟ ᱢᱤᱫ ᱜᱷᱟᱹᱲᱤᱡ᱾ ᱤᱥᱠᱮ ᱵᱟᱫ ᱟᱨᱦᱚᱸ ᱮᱰᱤᱴᱤᱝ ᱦᱩᱭᱩᱜᱼᱟ ᱟᱨ ᱟᱹᱭᱩᱵ ᱵᱮᱞᱟ ᱟᱨᱦᱚᱸ ᱫᱟᱬᱟᱱ ᱪᱟᱞᱟᱜ ᱦᱩᱭᱩᱜᱼᱟ᱾ ᱵᱤᱪ ᱟᱲᱮ ᱦᱩᱭ ᱠᱟᱱᱟ, ᱵᱟᱵᱚᱱ ᱪᱟᱞᱟᱣ ᱠᱟᱱᱟ ᱵᱤᱪ ᱟᱲᱮ ᱥᱮᱫ᱾ ᱪᱮᱫ ᱞᱮᱠᱟ ᱱᱮᱛᱟᱨ ᱦᱩᱭᱩᱜ ᱠᱟᱱᱟ, ᱧᱮᱞ ᱟᱵᱚᱱ ᱦᱟᱸᱜ᱾ ᱯᱷᱤᱞᱦᱟᱞ ᱱᱤᱛᱚᱜ ᱫᱚ ᱢᱤᱫ ᱜᱷᱟᱹᱲᱤᱡ ᱵᱚᱱ ᱯᱨᱮᱠᱴᱤᱥ ᱞᱟᱹᱜᱤᱫ ᱱᱚᱰᱮ᱾ ᱟᱪᱪᱷᱟ, ᱦᱩᱭ ᱠᱟᱱᱟ, ᱛᱤᱧ ᱪᱷᱩᱴᱤ ᱠᱟᱱᱟ ᱟᱨ ᱯᱮᱥᱴ ᱵᱟᱞᱟ ᱦᱮᱡ ᱠᱟᱱᱟ ᱨᱩᱢ ᱠᱚᱨᱮ, ᱚᱱᱠᱟ ᱯᱮᱥᱴ ᱦᱩᱭᱩᱜ ᱠᱟᱱᱟ᱾ ᱵᱟᱱᱟᱢ ᱠᱚ ᱟᱵᱷᱭᱟᱥ ᱵᱟᱲᱟ ᱦᱩᱭᱱᱟ᱾ ᱟᱨ ᱵᱚᱱ ᱧᱮᱞ ᱞᱮᱠᱷᱟᱱ ᱥᱚᱢᱚᱭ 3 ᱵᱟᱡᱮᱭᱮᱱᱟ᱾ ᱱᱤᱛᱚᱜ ᱢᱤᱫ ᱜᱷᱟᱹᱲᱤᱡ ᱵᱚᱱ ᱮᱰᱤᱴᱤᱝᱟ, ᱟᱨᱦᱚᱸ ᱟᱹᱭᱩᱵ ᱵᱮᱞᱟ ᱥᱮᱫ ᱵᱚᱱ ᱪᱟᱞᱟᱜᱼᱟ ᱵᱤᱪ ᱥᱮᱫ᱾ ᱱᱮᱛᱟᱨᱟᱜ ᱢᱟᱦᱚᱞ ᱵᱚᱱ ᱧᱮᱞᱟ, ᱱᱮᱛᱟᱨ ᱪᱮᱫ ᱞᱮᱠᱟ ᱵᱷᱤᱲᱚᱜ ᱠᱟᱱᱟ ᱥᱮ ᱵᱟᱝ ᱵᱷᱤᱲᱚᱜ ᱠᱟᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ, ᱟᱨ ᱵᱚᱱ ᱧᱟᱯᱟᱢ ᱠᱟᱱᱟ ᱱᱮᱠᱥᱴ ᱟᱜ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱡᱚᱛᱚ ᱠᱚ ᱡᱚᱦᱟᱨ᱾